ᱛᱚᱵᱮ ᱠᱷᱟᱱ ᱚᱸᱰᱮ ᱱᱟᱥᱮᱭᱟᱜ ᱤᱧ ᱴᱷᱮᱡ ᱠᱚ ᱦᱮᱡ ᱮᱱᱟ, ᱩᱱᱠᱩ ᱠᱚᱲᱟ ᱠᱚ ᱦᱮᱡ ᱮᱱᱟ, ᱟᱨ ᱪᱮᱛᱟᱱ ᱞᱟᱛᱟᱨ ᱠᱚ ᱠᱚᱭᱚᱜ ᱟᱹᱫᱤᱧᱟ ᱟᱨ ᱰᱟᱭᱨᱮᱠᱴ ᱚᱸᱰᱮ ᱠᱚ ᱯᱷᱟᱭᱟᱨ ᱠᱤᱫᱤᱧᱟ ᱢᱤᱫ ᱫᱷᱟᱣ, ᱢᱤᱫ ᱫᱷᱟᱣ ᱚᱸᱰᱮ ᱠᱚ ᱛᱷᱟᱯᱟ ᱠᱤᱫᱤᱧᱟ, ᱫᱮᱭᱟ ᱠᱚ ᱞᱮᱵᱮᱫ ᱠᱤᱫᱤᱧᱟ᱾ ᱮᱥᱠᱮ ᱵᱟᱫ ᱤᱧᱟᱹᱜ ᱵᱟᱭᱤᱠ ᱠᱚ ᱛᱟᱦᱮᱸ ᱞᱮᱱᱟ, ᱵᱟᱭᱤᱠ ᱠᱚ ᱞᱮᱵᱮᱫ ᱨᱟᱹᱯᱩᱫ ᱠᱮᱫ ᱛᱤᱧᱟ᱾ ᱵᱟᱥ ᱱᱤᱭᱟᱹ ᱜᱮ᱾ ᱟᱨ ᱢᱚᱛᱞᱚᱵ ᱟᱭᱢᱟ ᱦᱚᱲ ᱛᱮᱠᱚ ᱫᱟᱞ ᱠᱤᱫᱤᱧᱟ᱾ ᱡᱩᱫᱤ ᱚᱸᱰᱮ ᱤᱧᱟᱹᱜ ᱢᱟᱨᱰᱟᱨ ᱦᱩᱭ ᱠᱚᱜᱼᱟ, ᱛᱚᱵ ᱠᱷᱟᱱ ᱜᱮ ᱢᱚᱛᱞᱚᱵ ᱫᱚᱥᱟᱨ ᱦᱤᱞᱳᱜ ᱨᱳᱰ ᱠᱚ ᱡᱟᱢ ᱠᱮᱭᱟ ᱟᱨ ᱠᱚ ᱢᱮᱱ ᱠᱮᱭᱟ, "ᱥᱤᱵᱨᱟᱡᱽ ᱠᱤᱥᱠᱩ ᱠᱚ ᱱᱮᱭᱟᱭ ᱫᱚ᱾" ᱢᱮᱱᱠᱷᱟᱱ ᱱᱚᱸᱰᱮ ᱤᱧ ᱡᱤᱣᱮᱫ ᱢᱤᱱᱟᱹᱧ ᱛᱮ ᱱᱤᱛᱚᱜ ᱮᱠᱥᱮᱱ ᱵᱟᱠᱚ ᱦᱟᱛᱟᱣᱮᱫ ᱠᱟᱱᱟ ᱢᱮᱱᱛᱮ᱾ ᱟᱨ ᱱᱚᱸᱰᱮ ᱜᱮ ᱤᱧ ᱜᱚᱡ ᱞᱮᱱᱠᱷᱟᱡ ᱫᱚ ᱢᱚᱛᱞᱚᱵ ᱨᱳᱰ ᱠᱚ ᱡᱟᱢ ᱠᱮᱭᱟ ᱥᱮ ᱯᱩᱨᱟᱹ ᱡᱷᱟᱲᱠᱷᱚᱸᱰ ᱠᱚ ᱵᱚᱱᱫ ᱠᱮᱭᱟ ᱥᱮ ᱪᱮᱫ ᱠᱚ ᱪᱤᱠᱟ ᱠᱮᱭᱟ ᱢᱮᱱᱛᱮ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱧᱮᱞᱚᱜ ᱠᱟᱱᱟ ᱡᱟᱹᱥᱛᱤ ᱠᱷᱚᱱᱟᱜ ᱡᱟᱹᱥᱛᱤ ᱪᱷᱟᱹᱛᱤᱠ ᱠᱚ ᱥᱮ ᱫᱤᱠᱩ ᱠᱚ ᱦᱚᱲ ᱪᱮᱛᱟᱱ ᱨᱮ ᱫᱚᱢᱮ ᱛᱮᱫ ᱠᱚ ᱱᱟᱦᱟᱪᱟᱨ ᱮᱫᱟ᱾ ᱥᱟᱱᱛᱟᱲ ᱪᱮᱛᱟᱱ ᱨᱮ ᱜᱩᱱᱰᱟᱹ ᱜᱟᱨᱫᱤ ᱮᱫᱟ ᱠᱚ, ᱡᱟᱦᱟᱸ ᱨᱮᱫᱚ ᱯᱷᱟᱸᱠᱟ ᱡᱟᱭᱜᱟ ᱨᱮ ᱥᱟᱱᱛᱟᱲ ᱜᱤᱫᱽᱨᱟᱹ ᱠᱚ ᱧᱟᱢᱮᱫ ᱠᱚᱣᱟ, ᱚᱸᱰᱮ ᱜᱮᱠᱚ ᱫᱟᱞᱮᱫ ᱠᱚᱣᱟ᱾ ᱮᱱᱛᱮ ᱨᱮᱦᱚᱸ ᱥᱟᱱᱛᱟᱲ ᱠᱚ ᱱᱤᱛ ᱫᱷᱟᱹᱵᱤᱡ ᱪᱤᱨᱜᱟᱹᱞ ᱵᱟᱹᱪᱩᱜ ᱠᱚᱣᱟ, ᱮᱱᱛᱮ ᱨᱮᱦᱚᱸ ᱥᱟᱱᱛᱟᱲ ᱠᱚᱣᱟᱜ ᱱᱤᱛ ᱫᱷᱟᱹᱵᱤᱡ ᱥᱟᱯᱳᱨᱴ ᱵᱟᱝ ᱧᱮᱞᱚᱜ ᱠᱟᱱᱟ, ᱥᱟᱱᱛᱟᱲ ᱠᱚᱣᱟᱜ ᱡᱩᱢᱤᱫ ᱵᱟᱝ ᱧᱮᱞᱚᱜ ᱠᱟᱱᱟ᱾ ᱧᱮᱞᱚᱜ ᱠᱟᱱᱟ ᱥᱟᱱᱛᱟᱲ ᱠᱚᱫᱚ ᱦᱟᱴ ᱯᱟᱛᱟ ᱠᱚᱨᱮ, ᱮᱴᱟᱜ ᱮᱴᱟᱜ ᱠᱚᱨᱮ ᱠᱚ ᱫᱟᱬᱟ ᱵᱟᱲᱟᱭᱮᱫᱟ, ᱢᱮᱱᱠᱷᱟᱱ ᱱᱚᱰᱮ ᱢᱤᱫᱴᱟᱝ ᱥᱟᱱᱛᱟᱲ ᱜᱤᱫᱽᱨᱟᱹ ᱠᱚ ᱫᱟᱞᱮ ᱠᱟᱱᱟ, ᱢᱮᱱᱠᱷᱟᱱ ᱚᱸᱰᱮ ᱫᱚ ᱥᱟᱱᱛᱟᱲ ᱠᱚ ᱵᱟᱠᱚ ᱧᱮᱞᱚᱜ ᱠᱟᱱᱟ᱾ ᱱᱚᱝᱠᱟ ᱜᱮ ᱢᱤᱫ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱫᱩᱢᱠᱟᱹ ᱨᱮ ᱡᱟᱦᱟᱸ ᱵᱚᱭᱦᱟ ᱵᱚᱱ ᱧᱮᱞᱮ ᱠᱟᱱᱟ, ᱩᱱᱤ ᱥᱟᱞᱟᱜ ᱜᱮ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱥᱚᱨᱚᱥᱚᱛᱤ ᱯᱩᱡᱟᱹ ᱨᱮᱱᱟᱜ ᱛᱟᱨ ᱫᱚᱥᱟᱨ ᱫᱤᱱ, ᱡᱟᱦᱟᱸ ᱫᱚ ᱫᱟᱜ ᱠᱚᱠᱚ ᱫᱩᱞᱟ ᱥᱮ ᱥᱚᱨᱚᱥᱚᱛᱤ ᱯᱩᱡᱟᱹ ᱯᱚᱨᱮ ᱡᱟᱦᱟᱸ ᱠᱚ ᱵᱷᱟᱥᱟᱣ ᱠᱚᱣᱟ ᱩᱱ ᱚᱠᱛᱚ᱾ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ᱾ ᱮᱠᱟᱞ, ᱟᱫᱚ ᱱᱟᱥᱮ ᱫᱷᱟᱨᱟ ᱩᱯᱨᱩᱢ ᱮᱢ ᱮᱢ ᱞᱮᱠᱷᱟᱱ ᱟᱹᱰᱤ ᱱᱟᱯᱟᱭᱚᱜᱼᱟ᱾ ᱛᱚ, ᱡᱚᱛᱚ ᱠᱚ SNF live ᱨᱮᱱ ᱤᱭᱩᱴᱩᱵ ᱧᱮᱞ ᱠᱚ ᱢᱟᱲᱟᱝ ᱨᱮ ᱡᱚᱦᱟᱨ ᱜᱮ, ᱟᱨ ᱤᱧ ᱜᱮ ᱥᱤᱵᱨᱟᱡᱽ ᱠᱤᱥᱠᱩ, ᱟᱨ ᱟᱛᱳ ᱫᱚ ᱵᱟᱥᱰᱤᱦᱟᱹ, ᱟᱨ ᱯᱚᱧᱪᱟᱭᱮᱛ ᱞᱚᱠᱷᱚᱱᱯᱩᱨ, ᱯᱨᱚᱠᱷᱚᱸᱰ ᱨᱟᱢᱜᱚᱲ, ᱟᱨ ᱡᱮᱞᱟ ᱦᱩᱭᱩᱜ ᱠᱟᱱᱟ ᱫᱩᱢᱠᱟ ᱜᱮ, ᱟᱨ ᱥᱴᱮᱴ ᱫᱚ ᱱᱚᱰᱮ ᱡᱷᱟᱲᱠᱷᱚᱸᱰ ᱜᱮ᱾ ᱟᱨ ᱱᱤᱛᱚᱜ ᱯᱷᱤᱞᱦᱟᱞ ᱫᱚ ᱱᱚᱰᱮ ᱫᱩᱢᱠᱟ ᱨᱮᱜᱮ ᱛᱟᱦᱮᱱ ᱦᱩᱭᱩᱜ ᱠᱟᱱᱟ, ᱱᱚᱰᱮ ᱜᱮ ᱚᱞᱚᱜ ᱯᱟᱲᱦᱟᱜ ᱦᱩᱭᱩᱜ ᱠᱟᱱᱟ᱾ ᱮᱠᱟᱞ, ᱥᱟᱱᱟᱢ ᱜᱷᱚᱴᱚᱱᱟ ᱵᱚᱱ ᱵᱟᱲᱟᱭᱟ, ᱮᱱᱛᱮ ᱨᱮᱦᱚᱸ ᱱᱤᱛ ᱫᱷᱟᱹᱵᱤᱡ ᱥᱟᱱᱛᱟᱲ ᱠᱚᱣᱟᱜ ᱡᱩᱢᱤᱫ ᱵᱟᱹᱪᱩᱜ ᱠᱚᱣᱟ᱾ ᱡᱟᱦᱟᱸ ᱞᱮᱠᱟ ᱱᱩᱭ ᱜᱤᱫᱽᱨᱟᱹ ᱢᱤᱫᱴᱮᱱ ᱯᱷᱟᱸᱠᱟ ᱡᱟᱭᱜᱟ ᱨᱮ ᱧᱟᱢ ᱠᱟᱛᱮ ᱠᱚ ᱫᱟᱞ ᱠᱮᱫᱮᱭᱟ, ᱮᱱᱛᱮ ᱨᱮᱦᱚᱸ ᱜᱚᱲᱚ ᱵᱟᱭ ᱧᱟᱢ ᱮᱫᱟ᱾ ᱟᱹᱰᱤ ᱫᱩᱠᱷᱟᱹᱫ ᱜᱷᱚᱴᱚᱱᱟ ᱠᱟᱱᱟ᱾ ᱮᱱᱠᱷᱟᱱ ᱵᱚᱭᱦᱟ, ᱮᱛᱚᱦᱚᱵ ᱠᱷᱚᱱᱟᱜ ᱞᱟᱹᱭ ᱢᱮ, ᱟᱢ ᱥᱟᱞᱟᱜ ᱜᱷᱚᱴᱚᱱᱟ ᱪᱮᱠᱟ ᱞᱮᱠᱟᱛᱮ ᱜᱷᱚᱴᱟᱣ ᱮᱱᱟ? ᱛᱚ ᱴᱷᱤᱠ ᱜᱮᱭᱟ, ᱡᱮ ᱱᱚᱣᱟ ᱡᱚ ᱜᱷᱚᱴᱚᱱᱟ ᱠᱟᱱᱟ, ᱱᱚᱣᱟ ᱜᱷᱚᱴᱚᱱᱟ ᱫᱚ ᱰᱤᱯᱞᱤ ᱛᱮ ᱞᱟᱹᱭ ᱞᱮᱠᱷᱟᱡ ᱫᱚ ᱯᱩᱨᱟᱹ ᱯᱩᱨᱟᱹ ᱥᱤᱨᱤᱭᱟᱥ ᱜᱮᱭᱟ ᱟᱨ ᱟᱹᱰᱤ ᱡᱤᱞᱤᱧ ᱜᱮᱭᱟ, ᱞᱮᱠᱤᱱ ᱮᱱᱦᱚᱸᱧ ᱞᱟᱹᱭ ᱟᱵᱚᱱᱟ᱾ ᱞᱮᱠᱤᱱ ᱱᱚᱣᱟ ᱡᱮ ᱜᱷᱚᱴᱚᱱᱟ ᱠᱟᱱᱟ, ᱟᱹᱰᱤ ᱥᱤᱨᱤᱭᱟᱥ ᱜᱮᱭᱟ᱾ ᱛᱚ ᱜᱷᱚᱴᱚᱱᱟ ᱫᱚ ᱱᱚᱝᱠᱟ ᱦᱩᱭᱩᱜ ᱠᱟᱱᱟ, ᱤᱧ ᱫᱚ ᱥᱩᱭᱜᱤ ᱨᱮ ᱠᱟᱹᱢᱤ ᱠᱟᱹᱱᱟᱹᱧ ᱯᱟᱨᱴ ᱴᱟᱭᱤᱢ ᱨᱮ, ᱱᱚᱰᱮ ᱫᱩᱢᱠᱟ ᱨᱮᱜᱮ 6 ᱠᱷᱚᱡ 10 ᱵᱟᱡᱮ ᱦᱟᱹᱨᱤᱡ᱾ ᱟᱨ ᱚᱱᱠᱟ ᱜᱮ ᱚᱸᱰᱮ ᱰᱤᱭᱩᱴᱤ ᱤᱧᱟᱹᱜ ᱠᱚᱢᱯᱞᱤᱴ ᱠᱟᱱ ᱛᱟᱦᱮᱱᱟ, ᱟᱨ ᱛᱟᱦᱮᱸ ᱞᱮᱱᱟ ᱰᱮᱴ, ᱰᱮᱴ ᱫᱚ ᱢᱚᱡᱽ ᱛᱮ ᱵᱟᱹᱧ ᱫᱤᱥᱟᱹᱭᱮᱫᱟ, ᱯᱟᱞᱮ ᱥᱚᱱᱤᱵᱟᱨ ᱫᱤᱱ ᱛᱟᱦᱮᱸ ᱠᱟᱱᱟ᱾ ᱟᱨ ᱩᱱ ᱦᱤᱞᱳᱜ ᱜᱮ ᱥᱚᱢᱚᱭ ᱦᱩᱭᱩᱜ ᱠᱟᱱ ᱛᱟᱦᱮᱱᱟ 11 ᱵᱟᱡᱮ, ᱛᱚ 11 ᱵᱟᱡᱮ ᱠᱟᱱ ᱛᱟᱦᱮᱱᱟ, ᱛᱚᱵᱮ ᱤᱧ ᱫᱚ ᱰᱤᱭᱩᱴᱤ ᱠᱚᱢᱯᱞᱤᱴ ᱠᱟᱛᱮ ᱤᱧ ᱦᱤᱡᱩᱜ ᱠᱟᱱ ᱛᱟᱦᱮᱱᱟ ᱤᱧᱟᱹᱜ ᱨᱩᱢ ᱛᱮ᱾ ᱮᱱᱠᱷᱟᱱ ᱟᱹᱭᱩᱵ 11 ᱵᱟᱡᱮ᱾ 11 ᱵᱟᱡᱮ᱾ ᱟᱫᱚ ᱦᱤᱡᱩᱜ ᱠᱟᱱ ᱛᱟᱦᱮᱸ ᱨᱤᱴᱟᱨᱱ, ᱟᱫᱚ ᱩᱱ ᱜᱷᱟᱹᱲᱤᱡ ᱚᱸᱰᱮ ᱯᱚᱠᱷᱨᱟ ᱪੌᱠ ᱨᱮ ᱥᱚᱨᱚᱥᱚᱛᱤ ᱠᱚ ᱤᱭᱟᱹᱭᱮᱫ ᱠᱚ ᱛᱟᱦᱮᱱᱟ, ᱵᱟᱥᱟᱱᱮᱫ ᱠᱚ ᱛᱟᱦᱮᱱᱟ᱾ ᱛᱚ ᱚᱸᱰᱮ ᱵᱟᱥᱟᱱ ᱜᱷᱟᱹᱲᱤᱡ ᱜᱮ ᱰᱤᱡᱮ ᱛᱟᱦᱮᱸ ᱞᱮᱱᱟ ᱵᱟᱨᱭᱟ, ᱟᱨ ᱰᱤᱡᱮ ᱨᱮ ᱯᱩᱨᱟᱹ ᱠᱚ ᱰᱟᱱᱥ ᱮᱫ ᱠᱟᱱ ᱛᱟᱦᱮᱱᱟ ᱫᱤᱠᱩ ᱠᱚ᱾ ᱟᱨ ᱩᱱᱠᱩ ᱫᱤᱠᱩ ᱫᱚ ᱯᱩᱨᱟᱹ ᱠᱚ ᱛᱟᱦᱮᱸ ᱞᱮᱱᱟ ᱧᱩ ᱴᱩᱞ ᱠᱚ ᱛᱟᱦᱮᱸ ᱞᱮᱱᱟ, ᱯᱩᱨᱟᱹ ᱧᱩ ᱴᱩᱞ ᱜᱮ᱾ ᱟᱨ ᱚᱸᱰᱮ ᱠᱚ ᱛᱟᱦᱮᱸ ᱞᱮᱱᱟ ᱠᱚᱢ ᱥᱮ ᱠᱚᱢ 35-30 ᱦᱚᱲ ᱠᱚ ᱛᱟᱦᱮᱸ ᱠᱟᱱᱟ ᱚᱸᱰᱮ, ᱫᱤᱠᱩ ᱠᱚ ᱛᱟᱦᱮᱸ ᱞᱮᱱᱟ ᱚᱸᱰᱮ᱾ ᱢᱮᱱᱠᱷᱟᱱ ᱩᱱᱠᱩ ᱤᱧ ᱵᱟᱹᱧ ᱵᱟᱲᱟᱭ ᱠᱟᱱ ᱛᱟᱦᱮᱱᱟ ᱢᱮᱱᱛᱮ ᱱᱩᱠᱩ ᱚᱸᱰᱮ ᱯᱩᱨᱟᱹ ᱠᱚ ᱧᱩ ᱵᱩᱞ ᱠᱟᱱᱟ, ᱯᱩᱨᱟᱹ ᱠᱚ ᱥᱤᱨᱤᱭᱟᱥ ᱠᱟᱱᱟ, ᱯᱩᱨᱟᱹ ᱠᱚ ᱰᱟᱱᱥ ᱫᱟ᱾ ᱢᱮᱱᱠᱷᱟᱱ ᱤᱧ ᱢᱮᱱᱫᱟ ᱪᱚᱞᱚ ᱭᱟᱨ, ᱱᱚᱸᱰᱮ ᱢᱟ ᱢᱮᱱ ᱨᱳᱰ ᱠᱟᱱᱟ, ᱚᱸᱰᱮ ᱢᱮᱱ ᱨᱳᱰ ᱨᱮᱢᱟ ᱠᱳᱭ ᱢᱚᱛᱞᱚᱵ ᱪᱮᱫ ᱦᱚᱸ ᱵᱟᱝ ᱪᱤᱠᱟᱹᱜᱼᱟ, ᱨᱳᱰ ᱛᱚ ᱦᱟᱢ ᱡᱟᱭ ᱥᱟᱠᱛᱮ ᱦᱮᱸ᱾ ᱟᱫᱚ ᱦᱤᱡᱩᱜ ᱠᱟᱱ ᱛᱟᱦᱮᱱᱟᱹᱧ, ᱛᱚᱵᱮ ᱧᱮᱞ ᱠᱤᱫᱟᱹᱧ ᱯᱩᱨᱟᱹ ᱵᱷᱤᱲ ᱜᱮᱭᱟ ᱚᱸᱰᱮ᱾ ᱛᱚᱵᱮ ᱚᱸᱰᱮ ᱱᱟᱥᱮᱭᱟᱜ ᱤᱧ ᱛᱤᱸᱜᱩᱭᱮᱱᱟᱹᱧ᱾ ᱛᱚᱵᱮ ᱠᱷᱟᱱ ᱚᱸᱰᱮ ᱱᱟᱥᱮᱭᱟᱜ ᱤᱧ ᱴᱷᱮᱡ ᱠᱚ ᱦᱮᱡ ᱮᱱᱟ, ᱩᱱᱠᱩ ᱠᱚᱲᱟ ᱠᱚ ᱦᱮᱡ ᱮᱱᱟ, ᱟᱨ ᱪᱮᱛᱟᱱ ᱞᱟᱛᱟᱨ ᱠᱚ ᱠᱚᱭᱚᱜ ᱟᱹᱫᱤᱧᱟ ᱟᱨ ᱰᱟᱭᱨᱮᱠᱴ ᱚᱸᱰᱮ ᱠᱚ ᱯᱷᱟᱭᱤᱴ ᱠᱤᱫᱤᱧᱟ ᱢᱤᱫ ᱫᱷᱟᱣ, ᱢᱤᱫ ᱫᱷᱟᱣ ᱚᱸᱰᱮ ᱠᱚ ᱛᱷᱟᱯᱟ ᱠᱤᱫᱤᱧᱟ, ᱫᱮᱭᱟ ᱠᱚ ᱞᱮᱵᱮᱫ ᱠᱤᱫᱤᱧᱟ᱾ ᱮᱥᱠᱮ ᱵᱟᱫ ᱤᱧᱟᱹᱜ ᱵᱟᱭᱤᱠ ᱠᱚ ᱛᱟᱦᱮᱸ ᱞᱮᱱᱟ, ᱵᱟᱭᱤᱠ ᱠᱚ ᱞᱮᱵᱮᱫ ᱨᱟᱹᱯᱩᱫ ᱠᱮᱫ ᱛᱤᱧᱟ᱾ ᱵᱟᱥ ᱱᱤᱭᱟᱹ ᱜᱮ᱾ ᱟᱨ ᱢᱚᱛᱞᱚᱵ ᱟᱭᱢᱟ ᱦᱚᱲ ᱛᱮᱠᱚ ᱫᱟᱞ ᱠᱤᱫᱤᱧᱟ ᱚᱸᱰᱮ, ᱛᱟᱦᱮᱸ ᱞᱮᱱᱟ ᱠᱚ 35-30 ᱮᱠᱮᱵᱟᱨᱮ ᱡᱚᱱᱟ᱾ ᱟᱫᱚ ᱵᱩᱡᱷᱟᱹᱣ ᱠᱤᱫᱟᱹᱧ, ᱮᱱᱠᱷᱟᱱ ᱱᱚᱰᱮ ᱪᱮᱫᱟᱜ ᱠᱚ ᱫᱟᱞ ᱠᱮᱫ ᱢᱮᱭᱟ? ᱱᱚᱰᱮ ᱧᱮᱞ ᱢᱮ, ᱫᱟᱞ ᱨᱮᱭᱟᱜ ᱨᱤᱡᱚᱱ ᱱᱚᱰᱮ ᱫᱚ ᱤᱧᱟᱹᱜ ᱫᱚ ᱠᱳᱱᱳ ᱜᱟᱹᱞᱛᱤ ᱵᱟᱝ ᱛᱟᱦᱮᱸ ᱠᱟᱱᱟ᱾ ᱤᱧ ᱚᱸᱰᱮᱧ ᱦᱮᱡ ᱮᱱᱟ, ᱰᱟᱭᱨᱮᱠᱴ ᱤᱧ ᱦᱮᱡ ᱠᱟᱱᱟ, ᱵᱟᱝ ᱫᱚᱧ ᱦᱚᱨᱚᱱ ᱠᱟᱜ ᱠᱚᱣᱟ, ᱵᱟᱝ ᱫᱚᱧ ᱪᱤᱠᱟᱹ ᱠᱟᱜ ᱠᱚᱣᱟ, ᱪᱮᱫ ᱜᱮ ᱵᱟᱹᱧ ᱨᱚᱲ ᱠᱟᱜ ᱥᱮ ᱮᱠ ᱣᱟᱨᱰ ᱦᱚᱸ ᱚᱸᱰᱮ ᱤᱧ ᱵᱟᱹᱧ ᱨᱚᱲ ᱠᱟᱜ ᱢᱮᱱᱛᱮ᱾ ᱮᱱᱠᱷᱟᱱ ᱦᱩᱭ ᱫᱟᱲᱮᱭᱟᱜᱼᱟ ᱱᱩᱭ ᱡᱩᱫᱤ ᱥᱟᱱᱛᱟᱲ ᱜᱤᱫᱽᱨᱟᱹ ᱠᱟᱱᱟᱭ, ᱦᱚᱭᱛᱚ ᱚᱸᱰᱮ ᱪᱟᱞᱟᱣ ᱮᱱᱟᱭ, ᱟᱠᱚᱣᱟᱜ ᱵᱷᱟᱥᱟ ᱠᱟᱱᱟ ᱠᱚ ᱵᱚᱸᱜᱟ, ᱦᱚᱭᱛᱚ ᱚᱱᱟ ᱠᱷᱟᱹᱛᱤᱨ ᱠᱚ ᱫᱟᱞ ᱠᱮᱫᱮᱭᱟ, ᱡᱟᱦᱟᱸ ᱞᱮᱠᱟ ᱵᱟᱲᱟᱭᱚᱜ ᱠᱟᱱᱟ ᱦᱟᱸᱜ᱾ ᱮᱱᱠᱷᱟᱱ ᱵᱩᱴᱟᱹ ᱵᱩᱴᱤ ᱵᱟᱵᱚᱱ ᱞᱟᱹᱭ ᱫᱟᱲᱮᱭᱟᱜᱼᱟ ᱪᱮᱫ ᱠᱷᱟᱹᱛᱤᱨ ᱠᱚ ᱫᱟᱞ ᱠᱮᱫᱮᱭᱟ᱾ ᱚᱱᱟ ᱛᱟᱭᱚᱢ ᱪᱮᱫ ᱪᱤᱠᱟᱹᱭᱮᱱᱟ? ᱤᱱᱟᱹ ᱛᱟᱭᱚᱢ ᱫᱚ ᱵᱟᱥ ᱤᱧ ᱚᱸᱰᱮ ᱡᱟᱵ ᱤᱧ ᱠᱚ ᱫᱟᱞ ᱠᱤᱫᱤᱧᱟ, ᱯᱩᱨᱟᱹ ᱠᱚ ᱫᱟᱞᱮᱧ ᱠᱟᱱ ᱛᱟᱦᱮᱱᱟ᱾ ᱥᱳ ᱚᱸᱰᱮ ᱢᱤᱫᱴᱮᱡ ᱛᱟᱦᱮᱸ ᱞᱮᱱᱟ, ᱩᱱᱠᱩᱣᱟᱜ ᱴᱤᱢ ᱨᱮᱜᱮ ᱛᱟᱦᱮᱸ ᱞᱮᱱᱟ ᱢᱤᱫᱴᱮᱡ ᱠᱚᱲᱟ ᱦᱚᱲ᱾ ᱟᱫᱚ ᱩᱱᱠᱩᱣᱟᱜ ᱴᱤᱢ ᱨᱮᱱ ᱠᱚᱲᱟ ᱦᱚᱲ ᱩᱱᱤ ᱫᱚ ᱵᱟᱭ ᱧᱩ ᱠᱟᱫ ᱛᱟᱦᱮᱱᱟ ᱯᱟᱞᱮ᱾ ᱛᱚ ᱩᱱᱤᱜᱮ ᱤᱧᱮ ᱵᱟᱧᱪᱟᱣ ᱠᱤᱫᱤᱧᱟ ᱩᱱ ᱜᱷᱟᱹᱲᱤᱡ᱾ ᱛᱚ ᱵᱟᱧᱪᱟᱣ ᱠᱤᱫᱤᱧᱟ, ᱛᱚᱵᱮ ᱚᱱᱛᱮ ᱞᱟᱦᱟ ᱥᱮᱫ ᱢᱤᱛᱟᱹᱧ ᱠᱟᱱᱟ, "ᱪᱚᱞᱚ ᱛᱩᱢ ᱵᱮᱴ ᱡᱟ ᱵᱟᱭᱤᱠ ᱢᱮ᱾" ᱩᱱᱤ ᱵᱮᱨᱮᱫ ᱠᱤᱫᱤᱧᱟ, ᱥᱮ ᱵᱚᱞᱮ ᱢᱮᱛᱟ ᱫᱤᱧᱟ, "ᱪᱚᱞᱚ ᱛᱩᱢ ᱵᱮᱴ ᱡᱟᱣ, ᱵᱟᱦᱟᱨ ᱨᱮᱵᱚᱱ ᱞᱟᱹᱲᱦᱟᱹᱭᱟ ᱛᱮ᱾" ᱛᱚ ᱚᱱᱛᱮᱧ ᱪᱟᱞᱟᱜ ᱠᱟᱱ ᱛᱟᱦᱮᱱᱟ, ᱛᱚ ᱩᱱ ᱜᱷᱟᱹᱲᱤᱡ ᱫᱚ ᱢᱚᱛᱞᱚᱵ ᱚᱱᱛᱮ ᱵᱟᱦᱨᱮ ᱩᱰᱩᱝ ᱠᱤᱫᱤᱧᱟ᱾ ᱩᱰᱩᱝ ᱠᱟᱛᱮ ᱫᱚ ᱱᱟᱦᱟᱜ ᱤᱧ ᱫᱚ ᱚᱱᱛᱮ ᱨᱮ ᱵᱟᱭᱤᱠ ᱤᱧ ᱩᱠᱩ ᱦᱚᱴᱚ ᱠᱟᱫᱟ ᱟᱨ ᱤᱧ ᱦᱮᱡ ᱮᱱᱟ, ᱚᱱᱛᱮ ᱨᱮ ᱤᱧ ᱦᱮᱡ ᱮᱱᱟ ᱵᱚᱞᱮ᱾ ᱤᱥᱠᱮ ᱵᱟᱫ ᱫᱚ ᱤᱧ ᱯᱩᱞᱤᱥ ᱤᱧ ᱯᱷᱳᱱ ᱟᱫ ᱠᱚᱣᱟ 100 ᱱᱚᱢᱵᱚᱨ ᱨᱮ᱾ ᱛᱚᱵᱮ ᱠᱷᱟᱱ ᱯᱩᱞᱤᱥ ᱦᱚᱸ ᱢᱮᱱ ᱠᱮᱫᱟ ᱠᱚ, "ᱴᱷᱤᱠ ᱦᱮ, ᱟᱵᱷᱤ ᱦᱟᱢ ᱞᱳᱜ ᱯᱚᱦᱚᱸᱪ ᱨᱮᱦᱮ ᱦᱮᱸ, ᱠᱚᱞ ᱠᱟᱨ ᱨᱮᱦᱮ ᱦᱮᱸ ᱫᱩᱢᱠᱟ ᱯᱩᱞᱤᱥ ᱠᱚ, ᱟᱯᱠᱮ ᱯᱟᱥ ᱣᱟᱦᱟᱸ ᱯᱮ ᱯᱚᱦᱚᱸᱪ ᱡᱟᱭᱮᱜᱟ᱾" ᱢᱮᱱᱠᱷᱟᱱ ᱩᱱᱠᱩ ᱯᱩᱞᱤᱥ ᱦᱚᱸ ᱠᱳᱭ ᱮᱠᱥᱮᱱ ᱵᱟᱠᱚ ᱦᱟᱛᱟᱣ ᱞᱮᱫᱟ, ᱯᱩᱞᱤᱥ ᱦᱚᱸ ᱵᱟᱠᱚ ᱦᱮᱡ ᱞᱮᱱᱟ᱾ ᱤᱥᱠᱮ ᱵᱟᱫ ᱤᱧ ᱦᱳᱥᱴᱮᱞ ᱨᱤᱧ ᱯᱷᱳᱱ ᱟᱫ ᱠᱚᱣᱟ, ᱦᱳᱥᱴᱮᱞ ᱨᱮᱱ ᱠᱚᱲᱟ ᱡᱟᱦᱟᱸᱭ ᱦᱮᱱᱟᱜ ᱠᱚᱣᱟ, ᱤᱧ ᱨᱮᱱ ᱛᱮ ᱦᱮᱱᱟᱜ ᱠᱚᱣᱟ, ᱡᱚᱴᱟᱣ ᱠᱚ ᱢᱮᱱᱟᱜ ᱠᱚᱣᱟ, ᱩᱱᱠᱩᱧ ᱯᱷᱳᱱ ᱟᱫ ᱠᱚᱣᱟ᱾ ᱥᱳ ᱩᱱᱠᱩ ᱠᱚ ᱢᱮᱛᱟ ᱫᱤᱧᱟ, ᱟᱞᱮ ᱫᱚ ᱮᱱᱛᱮᱫ ᱤᱧ ᱫᱚ ᱦᱳᱥᱴᱮᱞ ᱨᱮᱫᱚ ᱵᱟᱹᱧ ᱛᱟᱦᱮᱱ ᱠᱟᱱᱟ᱾ ᱟᱫᱚ ᱠᱚ ᱢᱤᱛᱟᱹᱧ ᱠᱟᱱᱟ, ᱟᱢ ᱫᱚ ᱦᱳᱥᱴᱮᱞ ᱨᱮ ᱵᱟᱢ ᱛᱟᱦᱮᱱ ᱠᱟᱱᱟ, ᱟᱢ ᱫᱚ ᱵᱟᱦᱨᱮ ᱨᱮᱱ ᱠᱚᱲᱟ ᱠᱟᱱᱟᱢ, ᱟᱢ ᱫᱚ ᱵᱚᱞᱮ ᱵᱟᱞᱮ ᱥᱟᱯᱳᱨᱴ ᱟᱢᱟ, ᱢᱚᱛᱞᱚᱵ ᱵᱟᱞᱮ ᱪᱟᱞᱟᱜᱼᱟ᱾ ᱟᱨ ᱩᱱ ᱜᱷᱟᱹᱲᱤᱡ ᱫᱚ ᱥᱚᱢᱚᱭ ᱦᱩᱭᱩᱜ ᱠᱟᱱ ᱛᱟᱦᱮᱱᱟ 11 ᱵᱟᱡᱮ᱾ ᱮᱠᱟᱞ, ᱮᱠᱟᱞ, ᱮᱠᱟᱞ᱾ ᱮᱱᱠᱷᱟᱱ ᱡᱟᱦᱟᱸ ᱞᱮᱠᱟ ᱵᱟᱠᱚ ᱥᱟᱯᱳᱨᱴ ᱠᱮᱫ ᱢᱮᱭᱟ, ᱚᱸᱰᱮ ᱠᱚ ᱫᱟᱞ ᱠᱮᱫ ᱢᱮᱭᱟ, ᱚᱱᱟ ᱛᱟᱭᱚᱢ ᱚᱸᱰᱮ ᱠᱷᱚᱱᱟᱜ ᱢᱟᱱᱮ ᱪᱤᱠᱟᱹ ᱞᱮᱠᱟᱛᱮᱢ ᱩᱫᱽᱫᱷᱟᱨ ᱮᱱᱟᱢ? ᱚᱸᱰᱮ ᱫᱚ ᱢᱤᱫᱴᱮᱡ ᱚᱱᱮ ᱫᱤᱠᱩ ᱠᱚᱲᱟᱭ ᱛᱟᱦᱮᱸ ᱞᱮᱱᱟ, ᱩᱱᱤ ᱜᱮ ᱤᱧᱮ ᱵᱟᱧᱪᱟᱣ ᱠᱤᱫᱤᱧᱟ᱾ ᱩᱱᱤ ᱛᱟᱦᱮᱸ ᱠᱟᱱᱛᱮ, ᱟᱨ ᱵᱟᱝᱠᱷᱟᱡ ᱫᱚ ᱤᱱᱟᱹᱜ ᱦᱚᱲᱟᱜ ᱫᱟᱞ ᱵᱩᱡᱽ ᱫᱟᱲᱮᱭᱟᱜ ᱠᱟᱱ ᱜᱮᱭᱟ, 30-35 ᱦᱚᱲᱟᱜ ᱫᱟᱞ, ᱢᱚᱛᱞᱚᱵ ᱟᱹᱣᱲᱤ ᱠᱚ ᱛᱷᱟᱯᱟ ᱠᱟᱱᱟ, ᱟᱹᱣᱲᱤ ᱠᱚ ᱫᱟᱞ ᱠᱟᱱᱟ, ᱚᱱᱟ ᱤᱭᱟᱹᱛᱮ ᱫᱩᱠ ᱜᱮ ᱵᱩᱡᱷᱟᱹᱣ ᱮᱱᱠᱷᱟᱱ ᱮᱱᱟ᱾ ᱱᱚᱣᱟ ᱮᱠᱵᱟᱨᱮ, ᱮᱠᱵᱟᱨᱮ ᱫᱩᱠ ᱵᱩᱡᱷᱟᱹᱣ ᱮᱱᱟ᱾ ᱮᱱᱠᱷᱟᱱ ᱫᱚ ᱡᱟᱦᱟᱸ ᱞᱮᱠᱟ ᱚᱱᱟ ᱟᱯᱮ ᱥᱩᱨ ᱥᱩᱯᱩᱨ ᱨᱮ ᱡᱟᱦᱟᱸ ᱞᱮᱠᱟ ᱫᱩᱢᱠᱟ ᱨᱮ ᱟᱭᱢᱟ ᱜᱟᱱ ᱥᱚᱝᱜᱚᱴᱷᱚᱱ ᱢᱮᱱᱟᱜ ᱠᱚᱣᱟ, ᱡᱟᱦᱟᱸ ᱞᱮᱠᱟᱧ ᱟᱸᱡᱚᱢ ᱟᱠᱟᱫᱟ, ᱥᱳᱥᱟᱞ ᱢᱤᱰᱤᱭᱟ ᱛᱮᱧ ᱧᱮᱞ ᱟᱠᱟᱫᱟ, ᱟᱭᱢᱟ ᱨᱚᱠᱚᱢᱟᱜ ᱠᱟᱹᱢᱤ ᱦᱚᱨᱟ ᱠᱚ ᱥᱟᱵ ᱠᱮᱭᱟ᱾ ᱮᱱᱠᱷᱟᱱ ᱪᱮᱫ ᱩᱱᱠᱩ ᱥᱚᱝᱜᱚᱴᱷᱚᱱ ᱛᱩᱞᱩᱡ ᱟᱢ ᱜᱚᱲᱚ ᱵᱟᱢ ᱧᱟᱢ ᱟᱠᱟᱫᱟ? ᱜᱚᱲᱚ ᱫᱚ ᱵᱟᱫᱽ ᱨᱮ ᱠᱚ ᱦᱮᱡ ᱫᱚᱠᱚ ᱦᱮᱡ ᱞᱮᱱ ᱜᱮᱭᱟ ᱠᱚ, ᱵᱟᱥ 1 ᱜᱷᱚᱱᱴᱟ ᱵᱟᱫᱽ ᱠᱚ ᱦᱮᱡ ᱞᱮᱱᱟ ᱩᱱᱠᱩ, ᱡᱟᱦᱟᱸ ᱫᱚ ᱪᱷᱟᱛᱨᱚ ᱱᱮᱛᱟ ᱠᱚ ᱢᱮᱱᱟᱜ ᱠᱚᱣᱟ, ᱩᱱᱠᱩ ᱠᱚ ᱦᱮᱡ ᱞᱮᱱ ᱜᱮᱭᱟ᱾ ᱢᱮᱱᱠᱷᱟᱱ ᱩᱱᱟᱹᱜ ᱜᱷᱟᱹᱲᱤᱡ ᱵᱟᱫᱽ ᱫᱚ ᱩᱱᱠᱩ ᱫᱚ ᱥᱟᱱᱟᱢ ᱠᱚ ᱫᱟᱹᱲ ᱪᱟᱵᱟ ᱟᱠᱟᱫ ᱛᱟᱦᱮᱱᱟ, ᱩᱱᱠᱩ ᱡᱟᱦᱟᱸ ᱛᱤᱱᱟᱹᱜ ᱠᱚ ᱤᱧ ᱠᱚ ᱫᱟᱞ ᱞᱤᱫᱤᱧᱟ, ᱩᱱᱟᱹᱜ ᱠᱚ ᱫᱟᱹᱲ ᱪᱟᱵᱟ ᱟᱠᱟᱫ ᱛᱟᱦᱮᱱᱟ᱾ ᱮᱠᱟᱞ, ᱡᱟᱦᱟᱸ ᱞᱮᱠᱟ ᱚᱸᱰᱮ ᱪᱷᱟᱛᱨᱚ ᱥᱚᱝᱜᱚᱴᱷᱚᱱ ᱠᱚ ᱦᱮᱡ ᱮᱱᱟ, ᱮᱱᱠᱷᱟᱱ ᱩᱱᱠᱩ ᱪᱷᱟᱛᱨᱚ ᱥᱚᱝᱜᱚᱴᱷᱚᱱ ᱱᱚᱣᱟ ᱠᱚ ᱤᱫᱤ ᱠᱟᱛᱮ ᱛᱟᱭᱚᱢ ᱫᱟᱨᱟᱢ ᱡᱟᱦᱟᱱᱟᱜ ᱥᱴᱮᱯ ᱵᱟᱝ ᱠᱚ ᱦᱟᱛᱟᱣ ᱠᱟᱫᱟ? ᱯᱚᱨᱚᱵᱚᱨᱛᱤ ᱠᱟᱞ ᱨᱮ ᱟᱨ ᱢᱤᱫᱴᱟᱝ ᱥᱟᱱᱛᱟᱲ ᱜᱤᱫᱽᱨᱟᱹ ᱥᱟᱞᱟᱜ ᱱᱚᱝᱠᱟ ᱜᱷᱚᱴᱚᱱᱟ ᱟᱞᱚ ᱜᱷᱚᱴᱟᱜ ᱢᱟ, ᱚᱱᱟ ᱞᱟᱹᱜᱤᱫ ᱛᱮ ᱪᱮᱫ ᱥᱴᱮᱯ ᱠᱚ ᱦᱟᱛᱟᱣ ᱠᱮᱫᱟ? ᱥᱴᱮᱯ ᱩᱱᱠᱩ ᱠᱚ ᱦᱟᱛᱟᱣ ᱠᱮᱫᱟ ᱱᱤᱭᱟᱹ ᱜᱮ, ᱡᱟᱦᱟᱸ ᱫᱚ ᱡᱟᱦᱟᱸ ᱤᱧᱮ ᱫᱟᱞ ᱞᱤᱫᱤᱧᱟ, ᱩᱱᱤᱭᱟᱜ ᱢᱤᱫᱴᱮᱡ ᱛᱟᱦᱮᱸ ᱞᱮᱱᱟ ᱵᱷᱤᱰᱤᱭᱳ ᱯᱷᱩᱴᱮᱡᱽ ᱛᱟᱦᱮᱸ ᱠᱟᱱᱟ, ᱚᱱᱟ ᱵᱷᱤᱰᱤᱭᱳ ᱯᱷᱩᱴᱮᱡᱽ ᱨᱮᱜᱮ ᱩᱱᱤᱭᱟᱜ ᱯᱷᱳᱴᱳ ᱞᱮ ᱩᱰᱩᱠ ᱠᱮᱫ ᱛᱟᱭᱟ᱾ ᱟᱨ ᱩᱱᱤ ᱥᱭᱟᱢ ᱫᱮᱵ ᱫᱟ ᱡᱟᱦᱟᱸᱭ ᱢᱮᱱᱟᱭᱟ, ᱟᱵᱚᱨᱮᱱ ᱪᱷᱟᱛᱨᱚ ᱱᱮᱛᱟ, ᱟᱞᱮᱨᱮᱱ ᱪᱷᱟᱛᱨᱚ ᱱᱮᱛᱟ, ᱥᱳ ᱩᱱᱤ ᱜᱮ ᱚᱱᱟ ᱯᱷᱳᱴᱳ ᱞᱮ ᱮᱢᱟᱣ ᱫᱮᱭᱟ᱾ ᱟᱨ ᱩᱱᱤ ᱢᱮᱱ ᱠᱮᱫᱟ ᱡᱮ, "ᱪᱚᱞᱚ ᱦᱟᱢ ᱮᱠᱥᱚᱱ ᱞᱮᱛᱮ ᱦᱮᱸ, ᱫᱮᱠᱷᱛᱮ ᱦᱮᱸ ᱭᱮ ᱠᱚᱱ ᱵᱟᱱᱫᱟ ᱦᱮ ᱠᱚᱱ ᱱᱟᱦᱤ ᱦᱮ", ᱩᱱᱤ ᱵᱚᱱ ᱧᱮᱞᱮᱭᱟ ᱚᱠᱚᱭᱴᱟᱜ ᱠᱟᱱᱟ ᱚᱠᱚᱭᱴᱟᱜ ᱵᱟᱝ ᱠᱟᱱᱟᱭ᱾ ᱟᱫᱚ ᱢᱮᱱ ᱠᱮᱫᱟ ᱩᱱᱤ ᱵᱚᱱ ᱧᱮᱞᱮᱭᱟ, ᱩᱥᱠᱮ ᱵᱟᱫ ᱦᱟᱸᱜ ᱟᱵᱚ FIR ᱵᱚᱱ ᱫᱟᱨᱡᱟ᱾ ᱤᱥᱠᱮ ᱵᱟᱫ ᱱᱤᱛᱚᱜ ᱤᱧ ᱴᱷᱮᱱ ᱠᱳᱭ ᱟᱯᱰᱮᱴ ᱜᱮ ᱵᱟᱝ ᱦᱮᱡ ᱠᱟᱱᱟ ᱢᱮᱱᱛᱮ ᱱᱤᱛᱚᱜ᱾ ᱮᱠᱟᱞ᱾ ᱮᱱᱠᱷᱟᱱ ᱡᱟᱦᱟᱸ ᱞᱮᱠᱟ ᱦᱚᱸᱜᱼᱚᱭ ᱥᱟᱱᱛᱟᱲ ᱜᱤᱫᱽᱨᱟᱹ ᱡᱟᱦᱟᱸ ᱨᱮᱠᱚ ᱧᱟᱢᱮᱫ ᱠᱚᱣᱟ, ᱚᱸᱰᱮ ᱜᱮᱠᱚ ᱫᱟᱞᱮᱫ ᱠᱚᱣᱟ, ᱮᱱᱠᱷᱟᱱ ᱱᱚᱣᱟ ᱠᱚ ᱤᱫᱤ ᱠᱟᱛᱮᱫ ᱟᱢ ᱪᱮᱫ ᱮᱢ ᱢᱚᱱᱮᱭᱟ? ᱦᱟᱯᱮᱱ ᱫᱤᱱ ᱨᱮ ᱡᱩᱫᱤ ᱡᱟᱦᱟᱱᱟᱜ ᱥᱴᱮᱯ ᱵᱟᱝ ᱦᱟᱛᱟᱣᱟ, ᱚᱠᱟ ᱞᱮᱠᱟᱱ ᱥᱤᱪᱩᱭᱮᱥᱚᱱ ᱛᱮᱭᱟᱨᱚᱜᱼᱟ ᱦᱟᱯᱮᱱ ᱫᱤᱱ ᱨᱮ? ᱟᱨ ᱟᱢ ᱡᱟᱦᱟᱸ ᱞᱮᱠᱟ ᱜᱚᱲᱚ ᱵᱟᱢ ᱧᱟᱢ ᱠᱮᱫᱟ, ᱚᱱᱟ ᱡᱟᱦᱟᱸ ᱦᱳᱥᱴᱮᱞ ᱠᱷᱚᱱᱟᱜ, ᱟᱯᱮᱭᱟᱜ ᱦᱳᱥᱴᱮᱞ ᱠᱷᱚᱱᱟᱜ ᱜᱚᱲᱚ ᱦᱚᱸ ᱵᱟᱢ ᱧᱟᱢ ᱠᱮᱫᱟ, ᱮᱱᱠᱷᱟᱱ ᱦᱤᱡᱩᱜ ᱠᱟᱱ ᱫᱤᱱ ᱨᱮ ᱚᱠᱟ ᱞᱮᱠᱟᱱᱟᱜ ᱥᱤᱪᱩᱭᱮᱥᱚᱱ ᱦᱤᱡᱩᱜ ᱮᱢ ᱩᱭᱦᱟᱹᱨ ᱮᱫᱟ? ᱱᱤᱛᱚᱜ ᱫᱚ ᱡᱩᱫᱤ ᱱᱤᱛᱚᱜ ᱱᱚᱣᱟ ᱮᱠᱥᱮᱱ ᱵᱟᱵᱚᱱ ᱦᱟᱛᱟᱣ ᱠᱷᱟᱡ ᱥᱮ ᱱᱚᱣᱟ ᱮᱠᱥᱮᱱ ᱵᱟᱞᱮ ᱦᱟᱛᱟᱣ ᱠᱷᱟᱡ, ᱛᱚᱵᱮ ᱠᱷᱟᱱ ᱱᱤᱛᱚᱜ ᱟᱨᱦᱚᱸ ᱦᱤᱡᱩᱜ ᱠᱟᱱ ᱫᱤᱱ ᱨᱮ ᱯᱟᱞᱮ ᱱᱤᱝᱠᱟ ᱜᱮ ᱢᱟᱨ ᱫᱷᱟᱲ ᱦᱩᱭᱩᱜᱼᱟ, ᱱᱤᱝᱠᱟ ᱜᱮ ᱢᱟᱨᱰᱟᱨ ᱦᱩᱭᱩᱜᱼᱟ᱾ ᱡᱮᱭᱥᱮ ᱱᱤᱛᱚᱜ ᱢᱟ ᱯᱷᱤᱞᱦᱟᱞ ᱢᱟ ᱦᱩᱭᱩᱜ ᱠᱟᱱ ᱜᱮᱭᱟ ᱚᱸᱰᱮ ᱫᱩᱢᱠᱟ ᱛᱮ ᱢᱟ ᱟᱹᱰᱤ ᱡᱟᱹᱥᱛᱤ ᱜᱮ ᱢᱟᱨᱯᱤᱴ ᱦᱩᱭᱩᱜ ᱠᱟᱱᱟ, ᱢᱮᱱᱠᱷᱟᱱ ᱱᱤᱛᱚᱜ ᱟᱨᱚ ᱡᱟᱹᱥᱛᱤ ᱦᱩᱭᱩᱜᱼᱟ᱾ ᱪᱮᱫᱟᱜ ᱡᱮ ᱩᱱᱠᱩ ᱫᱤᱠᱩ ᱠᱚ ᱢᱮᱱᱟ ᱱᱩᱠᱩ ᱦᱚᱲ ᱫᱚ ᱱᱩᱠᱩ ᱠᱚᱢᱡᱳᱨ ᱜᱮᱭᱟ ᱠᱚ, ᱱᱩᱠᱩ ᱫᱚ ᱡᱮ ᱩᱱᱠᱩ ᱪᱮᱫ ᱦᱚᱸ ᱵᱟᱠᱚ ᱪᱤᱠᱟ ᱫᱟᱲᱮᱭᱟᱜᱼᱟ, ᱱᱩᱠᱩ ᱮᱠᱥᱮᱱ ᱵᱟᱠᱚ ᱦᱟᱛᱟᱣ ᱫᱟᱲᱮᱭᱟᱜᱼᱟ᱾ ᱚᱱᱟ ᱤᱭᱟᱹᱛᱮ ᱩᱱᱠᱩ ᱢᱚᱛᱞᱚᱵ ᱟᱨᱦᱚᱸ ᱢᱟᱨᱯᱤᱴ ᱦᱩᱭ ᱫᱟᱲᱮᱭᱟᱜᱼᱟ᱾ ᱮᱠᱟᱞ, ᱮᱱᱠᱷᱟᱱ ᱟᱢ ᱦᱚᱸᱛᱚ ᱯᱩᱞᱤᱥ ᱠᱮᱥ ᱮᱢ ᱠᱚᱨᱟᱣ ᱫᱟᱲᱮ ᱠᱮᱭᱟ, ᱮᱱᱠᱷᱟᱱ ᱯᱩᱞᱤᱥ ᱠᱮᱥ ᱪᱮᱫᱟᱜ ᱵᱟᱢ ᱠᱚᱨᱟᱣ ᱮᱫᱟ? ᱯᱩᱞᱤᱥ ᱠᱮᱥ ᱫᱚ ᱤᱧ ᱱᱚᱣᱟ ᱤᱭᱟᱹᱛᱮ ᱵᱟᱹᱧ ᱢᱮᱱ ᱞᱮᱫᱟ, ᱪᱮᱫᱟᱜ ᱡᱮ ᱤᱧ ᱫᱚ ᱢᱤᱫᱴᱮᱱ ᱜᱚᱴᱟ ᱧᱤᱫᱟᱹᱧ ᱠᱟᱹᱢᱤ ᱠᱟᱱᱟ, ᱟᱨ ᱯᱞᱟᱥ ᱨᱮ ᱤᱧ ᱢᱚᱛᱚ ᱜᱮ ᱡᱩᱫᱤ ᱥᱟᱯᱳᱨᱴ ᱤᱧ ᱵᱟᱹᱧ ᱧᱟᱢ ᱮᱫᱟ, ᱛᱚᱵᱮ ᱠᱷᱟᱱ ᱡᱩᱫᱤ ᱤᱧ ᱯᱩᱞᱤᱥ ᱠᱮᱥ ᱤᱧ ᱠᱮᱥ ᱮᱫ ᱠᱟᱱᱟ, ᱩᱱᱠᱩ ᱠᱚ ᱯᱷᱳᱱ ᱞᱮᱫ ᱜᱮᱭᱟ ᱠᱤ ᱟᱯ ᱞᱳᱜ, ᱛᱩᱢ ᱟᱯᱟᱥ ᱢᱮ ᱥᱚᱢᱡᱷᱚᱛᱟ ᱠᱟᱨᱮᱜᱟ ᱭᱟ ᱯᱷᱤᱨ ᱢᱚᱛᱞᱚᱵ FIR ᱫᱚᱨᱡᱽ ᱠᱟᱨᱮᱜᱟ᱾ ᱟᱫᱚ ᱤᱧ ᱫᱚ ᱱᱚᱣᱟ ᱤᱭᱟᱹᱛᱮ ᱚᱠᱚᱭ ᱠᱚ ᱯᱷᱳᱱ ᱞᱮᱫᱟ? ᱵᱚᱭᱦᱟ, ᱱᱚᱰᱮ ᱚᱠᱚᱭ ᱠᱚ ᱯᱷᱳᱱ ᱞᱮᱫᱟ? ᱯᱩᱞᱤᱥ ᱠᱚ ᱯᱷᱳᱱ ᱞᱮᱫᱟ᱾ ᱟᱪᱪᱷᱟ᱾ ᱟᱫᱚ ᱤᱧ ᱢᱮᱱ ᱠᱮᱫᱟ, ᱦᱟᱢ ᱠᱮᱥ FIR ᱠᱮᱥᱮ ᱫᱚᱨᱡᱽ ᱠᱟᱨᱮᱝᱜᱮ, ᱣᱟᱦᱟᱸ ᱯᱮ 30-35 ᱞᱳᱜ ᱛᱷᱟ ᱚᱨ ᱦᱟᱢᱠᱳ ᱟᱯᱟᱥ ᱢᱮ ᱥᱟᱵᱠᱳ ᱢᱤᱞ ᱠᱟᱨᱠᱮ ᱦᱟᱢᱠᱳ ᱢᱟᱨ ᱨᱟᱦᱟ ᱛᱷᱟ, ᱦᱟᱢ FIR ᱠᱤᱥᱠᱮ ᱩᱯᱟᱨ ᱫᱚᱨᱡᱽ ᱠᱟᱨᱮᱝᱜᱮ, ᱚᱨ ᱦᱟᱢ ᱟᱠᱮᱞᱮ ᱦᱮᱸ ᱚᱨ ᱦᱟᱢ ᱨᱟᱛ ᱵᱷᱟᱨ ᱜᱷᱩᱢᱛᱮ ᱨᱮᱦᱛᱮ ᱦᱮᱸ, ᱠᱟᱢ ᱠᱟᱨᱛᱮ ᱦᱮᱸ, ᱟᱜᱟᱨ ᱩᱱ ᱞᱳᱜ ᱠᱳ ᱟᱜᱟᱨ ᱦᱟᱢ FIR ᱫᱚᱨᱡᱽ ᱠᱟᱨᱛᱮ ᱦᱮᱸ, ᱟᱜᱟᱨ ᱩᱱ ᱞᱳᱜ ᱠᱳ ᱜᱩᱥᱥᱟ ᱡᱟᱛᱟ ᱦᱮ ᱛᱚ ᱦᱟᱢᱠᱳ ᱠᱟᱦᱤᱸ ᱵᱷᱤ ᱢᱟᱨ ᱥᱟᱠᱛᱟ ᱦᱮ᱾ ᱚᱱᱟᱛᱮ ᱤᱧ FIR ᱤᱧ ᱮᱱᱠᱷᱟᱱ ᱡᱟᱦᱟᱸ ᱞᱮᱠᱟᱢ ᱞᱟᱹᱭ ᱠᱮᱫᱟ ᱦᱟᱸᱜ, ᱱᱚᱰᱮ ᱪᱷᱟᱛᱨᱚ ᱥᱚᱝᱜᱚᱴᱷᱚᱱ ᱠᱚ ᱜᱚᱲᱚᱣᱟᱢ ᱠᱟᱱᱟ ᱠᱚ, ᱮᱱᱠᱷᱟᱱ ᱪᱮᱫ ᱩᱱᱠᱩ ᱠᱚ ᱛᱩᱞᱩᱡ ᱛᱮ ᱟᱢ FIR ᱵᱟᱢ ᱠᱚᱨᱟᱣ ᱫᱟᱲᱮ ᱠᱮᱭᱟ? ᱵᱟᱝ, ᱵᱟᱝ, ᱩᱱᱠᱩ ᱡᱩᱫᱤ ᱠᱚ ᱢᱮᱱ ᱞᱮᱠᱷᱟᱡ, "ᱪᱚᱞᱚ ᱵᱮᱴᱟ, ᱟᱢ FIR ᱫᱚᱨᱡᱽ ᱢᱮ", ᱞᱮᱠᱤᱱ ᱩᱱᱠᱩ ᱱᱤᱛ ᱦᱟᱹᱵᱤᱡ ᱛᱮ ᱠᱳᱭ ᱨᱮᱥᱯᱚᱱᱥ ᱵᱟᱠᱚ ᱮᱢ ᱠᱟᱣᱫᱤᱧᱟ ᱡᱮ ᱟᱢ FIR ᱮᱢ ᱫᱚᱨᱡᱟ ᱥᱮ ᱵᱟᱢ ᱫᱚᱨᱡᱟ, ᱚᱱᱟ ᱫᱚ ᱵᱟᱠᱚ ᱢᱮᱱ ᱠᱟᱣᱫᱤᱧᱟ ᱢᱮᱱᱛᱮ᱾ ᱚᱱᱟᱛᱮ ᱤᱧ ᱢᱚᱛᱚ ᱛᱮ ᱤᱧ ᱮᱠᱮᱞᱟᱯᱟᱱ ᱛᱮ ᱤᱧ ᱥᱴᱮᱯ ᱞᱟᱦᱟ ᱥᱮᱫ ᱵᱟᱹᱧ ᱦᱟᱛᱟᱣ ᱮᱫᱟ, ᱮᱠᱥᱮᱱ ᱵᱟᱹᱧ ᱦᱟᱛᱟᱣ ᱮᱫᱟ᱾ ᱡᱟᱦᱟᱸ ᱞᱮᱠᱟ ᱫᱚ ᱦᱟᱸᱜ ᱟᱸᱡᱚᱢ ᱟᱠᱟᱱᱟ ᱡᱮ ᱫᱩᱢᱠᱟ ᱨᱮ ᱟᱭᱢᱟ ᱜᱟᱱ ᱱᱟᱯᱟᱭ ᱱᱟᱯᱟᱭ ᱥᱚᱝᱜᱚᱴᱷᱚᱱ ᱡᱚᱠᱷᱚᱱ ᱜᱮ ᱡᱟᱦᱟᱸᱭ ᱟᱱᱟᱴ ᱨᱮᱠᱚ ᱧᱩᱨᱩᱜᱼᱟ, ᱩᱱᱠᱩ ᱠᱚ ᱜᱚᱲᱚᱣᱟᱭᱟ ᱠᱚ, ᱨᱳᱰ ᱠᱚ ᱟᱱᱫᱳᱞᱚᱱ ᱜᱮᱭᱟ, ᱪᱟᱠᱟ ᱠᱚ ᱡᱟᱢ ᱜᱮᱭᱟ, ᱡᱟᱦᱟᱸ ᱞᱮᱠᱟ ᱫᱩᱢᱠᱟ ᱨᱮ ᱧᱮᱞ ᱟᱠᱟᱱᱟ ᱦᱟᱸᱜ ᱪᱤᱛᱟᱹᱨ ᱠᱚ᱾ ᱮᱱᱠᱷᱟᱱ ᱪᱮᱫ ᱱᱚᱣᱟ ᱠᱚᱫᱚ ᱮᱲᱮ ᱜᱮᱭᱟ, ᱡᱟᱦᱟᱸ ᱞᱮᱠᱟ ᱟᱢ ᱵᱟᱠᱚ ᱜᱚᱲᱚᱣᱟᱢ ᱠᱟᱱᱟ, ᱵᱟᱲᱟᱭ ᱠᱟᱛᱮᱫ ᱦᱚᱸ ᱵᱟᱠᱚ ᱜᱚᱲᱚᱣᱟᱢ ᱠᱟᱱᱟ? ᱮᱲᱮ ᱫᱚ ᱵᱟᱝ ᱜᱮ, ᱱᱚᱣᱟ ᱫᱚ ᱥᱟᱹᱨᱤ ᱠᱟᱱ ᱜᱮᱭᱟ᱾ ᱢᱮᱱᱠᱷᱟᱱ ᱱᱚᱰᱮ ᱠᱟᱛᱷᱟ ᱱᱚᱝᱠᱟ ᱵᱩᱡᱽ ᱧᱟᱢᱚᱜ ᱠᱟᱱᱟ, ᱵᱟᱝᱢᱟ ᱡᱩᱫᱤ ᱚᱸᱰᱮ ᱤᱧᱟᱹᱜ ᱢᱟᱨᱰᱟᱨ ᱦᱩᱭ ᱠᱚᱜᱼᱟ, ᱛᱚᱵ ᱠᱷᱟᱱ ᱜᱮ ᱢᱚᱛᱞᱚᱵ ᱫᱚᱥᱟᱨ ᱦᱤᱞᱳᱜ ᱨᱳᱰ ᱠᱚ ᱡᱟᱢ ᱠᱮᱭᱟ ᱟᱨ ᱠᱚ ᱢᱮᱱ ᱠᱮᱭᱟ, "ᱥᱤᱵᱨᱟᱡᱽ ᱠᱤᱥᱠᱩ ᱠᱚ ᱱᱮᱭᱟᱭ ᱫᱚ᱾" ᱢᱮᱱᱠᱷᱟᱱ ᱱᱚᱰᱮ ᱤᱧ ᱡᱤᱣᱮᱫ ᱢᱤᱱᱟᱹᱧ ᱛᱮ ᱱᱤᱛᱚᱜ ᱮᱠᱥᱮᱱ ᱵᱟᱠᱚ ᱦᱟᱛᱟᱣᱮᱫ ᱠᱟᱱᱟ ᱢᱮᱱᱛᱮ᱾ ᱟᱨ ᱱᱚᱰᱮ ᱜᱮ ᱤᱧ ᱜᱚᱡ ᱞᱮᱱᱠᱷᱟᱱ ᱫᱚ ᱢᱚᱛᱞᱚᱵ ᱨᱳᱰ ᱠᱚ ᱡᱟᱢ ᱠᱮᱭᱟ ᱥᱮ ᱯᱩᱨᱟᱹ ᱡᱷᱟᱲᱠᱷᱚᱸᱰ ᱠᱚ ᱵᱚᱱᱫ ᱠᱮᱭᱟ ᱥᱮ ᱪᱮᱫ ᱠᱚ ᱪᱤᱠᱟ ᱠᱮᱭᱟ ᱢᱮᱱᱛᱮ᱾ ᱱᱚᱰᱮ ᱥᱟᱯᱳᱨᱴ ᱫᱚ ᱮᱱᱠᱷᱟᱱ ᱡᱟᱦᱟᱸ ᱜᱷᱟᱹᱲᱤᱡ ᱫᱚ ᱱᱟᱦᱟᱪᱟᱨ ᱦᱩᱭᱩᱜ ᱠᱟᱱᱟ, ᱩᱱ ᱜᱷᱟᱹᱲᱤᱡ ᱫᱚ ᱚᱱᱟ ᱫᱚ ᱵᱟᱠᱚ ᱧᱮᱞ ᱮᱫᱟ᱾ ᱮᱱᱠᱷᱟᱱ ᱡᱟᱦᱟᱸ ᱜᱷᱟᱹᱲᱤᱡ ᱡᱩᱫᱤ ᱩᱱᱤ ᱥᱟᱞᱟᱜ ᱯᱩᱨᱟᱹ ᱡᱷᱚᱛᱚ ᱠᱷᱚᱱᱟᱜ ᱢᱟᱨᱟᱝ ᱜᱷᱚᱴᱚᱱᱟ, ᱯᱩᱨᱟᱹ ᱜᱚᱡ ᱩᱛᱟᱹᱨᱚᱜᱼᱟᱭ, ᱛᱚᱠᱷᱚᱱ ᱜᱮ ᱥᱴᱮᱯ ᱠᱚ ᱦᱟᱛᱟᱣᱟ᱾ ᱚᱱᱟ ᱞᱟᱦᱟ ᱨᱮᱦᱚᱸ ᱛᱚ ᱩᱱᱤ ᱠᱚ ᱫᱟᱞ ᱛᱚᱞ ᱟᱠᱟᱫᱮᱭᱟ, ᱱᱤᱛ ᱦᱚᱸ ᱛᱚ ᱥᱴᱮᱯ ᱦᱟᱛᱟᱣ ᱞᱟᱹᱠᱛᱤ ᱠᱟᱱᱟ, ᱢᱮᱱᱠᱷᱟᱱ ᱱᱤᱛᱚᱜ ᱪᱮᱫᱟᱜ ᱵᱟᱯᱮ ᱦᱟᱛᱟᱣ ᱮᱫᱟ? ᱠᱩᱠᱞᱤ ᱦᱤᱡᱩᱜ ᱠᱟᱱᱟ ᱢᱟᱨᱟᱝᱟᱜ᱾ ᱟᱫᱚ ᱚᱱᱟᱜᱮ ᱥᱚᱵᱥᱮ ᱢᱟᱨᱟᱝ ᱯᱨᱚᱵᱞᱮᱢ ᱠᱟᱱᱟ ᱡᱮ ᱟᱵᱚ ᱥᱟᱱᱛᱟᱞ, ᱟᱞᱮ ᱥᱟᱱᱛᱟᱞ ᱠᱚᱢᱤᱭᱩᱱᱤᱴᱤ ᱩᱱᱟᱹᱜ ᱥᱴᱨᱚᱝ ᱱᱤᱛ ᱦᱚᱸ ᱵᱟᱹᱪᱩᱜ ᱟᱠᱟᱜᱼᱟ᱾ ᱡᱩᱫᱤ ᱥᱟᱱᱛᱟᱞ ᱠᱚᱢᱤᱭᱩᱱᱤᱴᱤ ᱥᱴᱨᱚᱝ ᱛᱟᱦᱮᱸ ᱠᱚᱜᱼᱟ, ᱛᱚᱵᱮ ᱠᱷᱟᱱ ᱱᱤᱛ ᱫᱚ ᱱᱚᱣᱟ ᱥᱴᱮᱯ ᱫᱚ ᱞᱟᱦᱟ ᱛᱮᱜᱮ ᱦᱟᱛᱟᱣ ᱠᱚᱜᱼᱟ ᱢᱮᱱᱛᱮ, ᱥᱮ ᱤᱧ ᱠᱚ ᱥᱟᱯᱳᱨᱴ ᱠᱤᱧᱟ ᱢᱮᱱᱛᱮ ᱤᱱᱟᱹᱜ ᱦᱚᱲ ᱠᱚ ᱛᱟᱦᱮᱸ ᱠᱟᱱᱟ ᱚᱸᱰᱮ᱾ ᱮᱠᱵᱟᱨ᱾ ᱮᱱᱠᱷᱟᱱ ᱡᱟᱦᱟᱸ ᱞᱮᱠᱟ ᱱᱚᱰᱮ ᱠᱷᱚᱱᱟᱜ ᱵᱟᱲᱟᱭᱮᱱᱟ, ᱮᱠᱵᱟᱨ ᱚᱱᱟ ᱞᱮᱠᱟᱛᱮ ᱦᱟᱸᱜ ᱜᱚᱲᱚ ᱜᱚᱯᱚᱲᱚ ᱫᱚ ᱵᱟᱢ ᱧᱟᱢᱮᱫ ᱜᱮᱭᱟ᱾ ᱮᱱᱠᱷᱟᱱ ᱱᱚᱣᱟ ᱢᱩᱪᱟᱹᱫ ᱨᱮ ᱫᱤᱥᱚᱢ ᱦᱚᱲ ᱠᱚ ᱪᱮᱫ ᱢᱮᱥᱮᱡᱽ ᱮᱢ ᱮᱢᱟ ᱠᱚᱣᱟ? ᱟᱢᱟᱜ ᱫᱩᱠ ᱦᱟᱨᱠᱮᱛ ᱥᱟᱥᱮᱛ ᱞᱮ ᱵᱩᱡᱷᱟᱹᱣ ᱮᱫᱟᱞᱮ᱾ ᱟᱨ ᱥᱟᱹᱨᱤᱜᱮ ᱱᱚᱣᱟ ᱦᱚᱧ ᱢᱮᱱᱟ ᱡᱮ ᱡᱩᱫᱤ ᱱᱚᱝᱠᱟ ᱜᱮ ᱦᱩᱭᱩᱜᱼᱟ, ᱢᱤᱫᱴᱟᱝ ᱠᱚᱲᱟ ᱜᱤᱫᱟᱹᱨ, ᱥᱟᱱᱛᱟᱲ ᱠᱚᱲᱟ ᱜᱤᱫᱟᱹᱨ ᱫᱟᱞ ᱪᱚᱜᱼᱟᱭ, ᱫᱟᱞᱮ ᱡᱚᱢᱟᱭ ᱟᱨ ᱜᱚᱲᱚ ᱵᱟᱭ ᱧᱟᱢᱟ, ᱮᱱᱠᱷᱟᱱ ᱦᱟᱯᱮᱱ ᱠᱟᱨ ᱫᱤᱱ ᱨᱮ ᱟᱢ ᱟᱨ ᱤᱧᱟᱹᱜ ᱦᱩᱭ ᱛᱮᱫᱚ ᱦᱟᱸᱜ ᱡᱟᱹᱥᱛᱤ ᱫᱤᱱ ᱫᱚ ᱦᱟᱸᱜ ᱵᱟᱹᱠᱤ ᱵᱟᱹᱪᱩᱜᱼᱟ᱾ ᱡᱟᱦᱟᱸ ᱨᱮᱜᱮ ᱠᱚ ᱧᱟᱢ ᱢᱮᱭᱟ, ᱚᱸᱰᱮ ᱜᱮ ᱦᱟᱸᱜ ᱠᱚ ᱫᱟᱞ ᱫᱟᱲᱮᱭᱟᱢᱟ, ᱡᱟᱦᱟᱸ ᱞᱮᱠᱟ ᱱᱤᱛ ᱧᱮᱞᱚᱜ ᱠᱟᱱᱟ᱾ ᱪᱮᱫᱟᱜ ᱥᱮ ᱩᱱᱠᱩ ᱟᱥᱛᱮ ᱟᱥᱛᱮ ᱥᱟᱦᱚᱥ ᱠᱚ ᱧᱟᱢ ᱤᱫᱤᱭᱮᱫᱟ ᱡᱮ ᱢᱤᱫᱴᱟᱝ ᱥᱟᱱᱛᱟᱲ ᱜᱤᱫᱽᱨᱟᱹ ᱵᱚᱱ ᱫᱟᱞ ᱠᱮᱫᱮᱭᱟ, ᱩᱠᱩᱨ ᱪᱮᱫ ᱠᱚ ᱪᱤᱠᱟᱹ ᱠᱮᱫᱟ? ᱦᱟᱯᱮᱱ ᱫᱤᱱ ᱨᱮ ᱱᱚᱣᱟ ᱦᱚᱸ ᱞᱚᱜᱚᱱ ᱥᱟᱺᱦᱤᱡ ᱜᱮ ᱦᱤᱡᱩᱜ ᱠᱟᱱᱟ᱾ ᱮᱱᱠᱷᱟᱱ ᱵᱚᱭᱦᱟ, ᱢᱩᱪᱟᱹᱫ ᱨᱮ ᱪᱮᱫ ᱢᱮᱥᱮᱡᱽ ᱮᱢ ᱮᱢᱟ ᱠᱚᱣᱟ? ᱵᱟᱥ, ᱤᱧ ᱫᱚ ᱱᱤᱭᱟᱹᱜᱤᱧ ᱢᱮᱱᱟ ᱡᱮ ᱟᱵᱚ ᱥᱟᱱᱛᱷᱟᱞᱤ ᱠᱚᱢᱤᱭᱩᱱᱤᱴᱤ ᱫᱚ ᱟᱹᱰᱤ ᱠᱚᱢᱡᱳᱨ ᱜᱮᱭᱟ᱾ ᱟᱵᱚ ᱥᱟᱱᱛᱷᱟᱞᱤ ᱠᱚᱢᱤᱭᱩᱱᱤᱴᱤ ᱥᱴᱨᱚᱝ ᱵᱮᱱᱟᱣ ᱡᱟᱹᱨᱩᱲ ᱠᱟᱱ ᱛᱟᱵᱚᱱᱟ᱾ ᱟᱨ ᱵᱟᱝᱠᱷᱟᱡ ᱫᱚ ᱱᱤᱝᱠᱟ ᱜᱮ ᱟᱵᱚ ᱡᱟᱦᱟᱸ ᱨᱮᱜᱮ ᱠᱚ ᱧᱟᱢ ᱵᱚᱱᱟ, ᱦᱚᱨ ᱨᱮ, ᱵᱤᱨ ᱨᱮ, ᱡᱟᱦᱟᱸ ᱥᱚᱨᱚᱥᱚᱛᱤ ᱯᱩᱡᱟᱹ ᱠᱚ, ᱡᱟᱦᱟᱱᱟᱜ ᱠᱚ ᱯᱚᱨᱚᱵᱽ ᱠᱚ ᱦᱤᱡᱩᱜᱼᱟ, ᱟᱵᱚ ᱚᱸᱰᱮ ᱵᱚᱱ ᱪᱟᱞᱟᱜᱼᱟ, ᱥᱮ ᱢᱚᱛᱞᱚᱵ ᱡᱟᱦᱟᱸ ᱨᱮᱜᱮ ᱠᱚ ᱫᱟᱞ ᱜᱚᱡ ᱫᱟᱲᱮᱭᱟᱵᱚᱱᱟ᱾ ᱚᱱᱟ ᱠᱷᱟᱹᱛᱤᱨ ᱛᱮ ᱟᱵᱚ ᱥᱟᱱᱛᱷᱟᱞ ᱠᱚᱢᱤᱭᱩᱱᱤᱴᱤ ᱥᱴᱨᱚᱝ ᱵᱮᱱᱟᱣ ᱡᱟᱹᱨᱩᱲ ᱠᱟᱱᱟ᱾ ᱟᱨ ᱵᱟᱝᱠᱷᱟᱡ ᱫᱚ ᱱᱤᱝᱠᱟ ᱜᱮ ᱟᱵᱚ ᱥᱤᱢ ᱥᱩᱠᱨᱤ ᱠᱚ ᱢᱟᱜ ᱜᱚᱡ ᱵᱚᱱᱟ, ᱫᱟᱞ ᱜᱚᱡ ᱵᱚᱱᱟ ᱠᱚ, ᱪᱮᱫ ᱦᱚᱸ ᱵᱟᱝ ᱪᱤᱠᱟᱹᱜᱼᱟ᱾ ᱟᱨ ᱟᱵᱚ ᱨᱳᱰ ᱵᱚ ᱡᱟᱢ ᱛᱮᱜᱮ ᱵᱚᱱ ᱛᱟᱦᱮᱱᱟ᱾ ᱟᱨ ᱱᱤᱝᱠᱟ ᱜᱮ ᱦᱚᱲ ᱥᱟᱛᱮ ᱦᱩᱭᱩᱜ ᱠᱟᱱᱟ ᱱᱤᱛᱚᱜ ᱯᱮ ᱧᱮᱞ ᱮᱫᱟ᱾ ᱵᱟᱥ ᱱᱤᱭᱟᱹ ᱜᱤᱧ ᱢᱮᱱᱟ᱾ ᱮᱠᱮᱵᱟᱨᱮ, ᱮᱠᱮᱵᱟᱨᱮ, ᱮᱠᱮᱵᱟᱨᱮ᱾ ᱚᱱᱟ ᱥᱟᱶᱛᱮ ᱡᱟᱦᱟᱸ ᱞᱮᱠᱟ ᱫᱚ ᱦᱟᱸᱜ ᱱᱩᱭ ᱵᱚᱭᱦᱟ ᱫᱚ ᱢᱤᱫᱴᱟᱝ ᱤᱭᱩᱴᱤᱭᱩᱵᱟᱨ ᱠᱟᱱᱟᱭ, ᱚᱱᱟ ᱫᱟᱨᱟᱭ ᱛᱮ ᱱᱚᱣᱟ ᱠᱷᱚᱵᱚᱨ ᱥᱟᱢᱟᱝ ᱨᱮ ᱦᱮᱡ ᱮᱱᱟ᱾ ᱮᱱᱠᱷᱟᱱ ᱡᱟᱦᱟᱸᱭ ᱠᱚ ᱤᱭᱩᱴᱤᱭᱩᱵᱟᱨ ᱵᱟᱝ ᱠᱟᱱᱟ ᱠᱚ, ᱡᱟᱦᱟᱸᱭ ᱠᱚ ᱠᱟᱛᱷᱟ ᱵᱟᱠᱚ ᱨᱟᱠᱟᱵ ᱮᱫᱟ, ᱩᱱᱠᱩ ᱥᱟᱞᱟᱜ ᱢᱟ ᱡᱟᱦᱟᱱᱟᱜ ᱜᱮ ᱦᱩᱭᱩᱜ ᱠᱟᱱᱟ, ᱥᱟᱢᱟᱝ ᱨᱮ ᱵᱟᱝ ᱦᱤᱡᱩᱜ ᱠᱟᱱᱟ᱾ ᱱᱚᱝᱠᱟᱱᱟᱜ ᱜᱷᱚᱴᱚᱱᱟ ᱟᱭᱢᱟ ᱜᱟᱱ ᱜᱮ ᱜᱷᱚᱴᱟᱜ ᱠᱟᱱᱟ, ᱢᱮᱱᱠᱷᱟᱱ ᱥᱚᱫᱚᱨ ᱨᱮ ᱵᱟᱝ ᱦᱤᱡᱩᱜ ᱠᱟᱱᱟ᱾ ᱢᱤᱫ ᱤᱭᱩᱴᱤᱭᱩᱵᱟᱨ ᱠᱟᱱᱛᱮ ᱚᱱᱟᱛᱮ ᱥᱟᱢᱟᱝ ᱨᱮ ᱦᱮᱡ ᱮᱱᱟ᱾ ᱮᱱᱠᱷᱟᱱ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱵᱟᱨᱮᱱ ᱵᱟᱨ ᱱᱚᱣᱟ ᱜᱤᱧ ᱢᱮᱱᱟ, ᱟᱯᱮ ᱥᱩᱫᱷᱩ ᱫᱚᱨᱥᱚᱠ ᱟᱞᱚᱯᱮ ᱛᱟᱦᱮᱱᱟ, ᱠᱟᱛᱷᱟ ᱨᱟᱠᱟᱵ ᱛᱟᱵᱚᱱ ᱯᱮ, ᱟᱣᱟᱡᱽ ᱨᱟᱠᱟᱵ ᱛᱟᱵᱚᱱ ᱯᱮ᱾ ᱵᱟᱠᱷᱟᱱ ᱫᱚ ᱫᱚᱨᱥᱚᱠ ᱞᱮᱠᱟ ᱯᱮ ᱛᱟᱦᱮᱱᱟ ᱡᱩᱫᱤ, ᱦᱟᱯᱮᱱ ᱫᱤᱱ ᱨᱮᱦᱚᱸ ᱱᱚᱝᱠᱟ ᱜᱮ ᱦᱟᱸᱜ ᱟᱱᱟᱴ ᱨᱮᱱᱟᱜ ᱥᱟᱢᱟᱝ ᱫᱟᱯᱨᱟᱢ ᱦᱩᱭᱩᱜ ᱛᱟᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱵᱚᱭᱦᱟ, ᱟᱢ ᱦᱚᱸ ᱡᱚᱦᱟᱨ, ᱱᱚᱣᱟ ᱠᱟᱛᱷᱟ ᱥᱟᱢᱟᱝ ᱨᱮᱢ ᱟᱹᱜᱩ ᱠᱮᱫᱟ, ᱡᱟᱦᱟᱸ ᱛᱮᱠᱚ ᱵᱟᱲᱟᱭ ᱫᱟᱲᱮᱭᱟᱜᱼᱟ ᱡᱮ ᱥᱟᱱᱛᱟᱲ ᱠᱚ ᱛᱟᱞᱟᱨᱮ ᱛᱤᱱᱟᱹᱜ ᱜᱟᱱ ᱫᱩᱠ ᱦᱤᱡᱩᱜ ᱠᱟᱱᱟ ᱦᱟᱯᱮᱱ ᱫᱤᱱ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾